ᱡᱚᱦᱟᱨ᱾ ᱟᱞᱮᱭᱟᱜ TRMS Santali welfare YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱠᱚ ᱛᱟᱞᱟᱨᱮ ᱢᱤᱫᱴᱮᱱ ᱱᱟᱣᱟ ᱟᱯᱰᱮᱴ ᱠᱷᱚᱵᱚᱨ ᱛᱤᱧ ᱥᱮᱴᱮᱨ ᱟᱠᱟᱱᱟ᱾ ᱟᱯᱰᱮᱴ ᱫᱚ ᱱᱚᱣᱟ ᱠᱟᱱᱟ, ᱡᱟᱦᱟᱸ ᱠᱚ ᱨᱟᱡᱽᱡᱚ ᱥᱚᱨᱠᱟᱨᱤ ᱠᱤᱪᱷᱩ ᱯᱨᱚᱠᱚᱞᱯᱚ ᱢᱮᱱᱟᱜᱼᱟ, ᱚᱱᱟ ᱯᱨᱚᱠᱚᱞᱯᱚ ᱨᱮᱱᱟᱜ ᱴᱟᱠᱟ ᱛᱤᱥ ᱠᱚᱛᱮ ᱧᱟᱢᱚᱜᱼᱟ, ᱚᱱᱟ ᱛᱮᱦᱮᱧ ᱱᱚᱣᱟ ᱵᱷᱤᱰᱤᱭᱳ ᱛᱟᱞᱟᱛᱮᱧ ᱟᱞᱳᱪᱚᱱᱟ ᱟᱯᱮ ᱠᱟᱱᱟ᱾ ᱟᱨ ᱪᱮᱫ ᱪᱮᱫ ᱯᱨᱚᱠᱚᱞᱯᱚ ᱨᱮᱱᱟᱜ ᱴᱟᱠᱟ ᱯᱮ ᱧᱟᱢ ᱫᱟᱲᱮᱭᱟᱜᱼᱟ ᱥᱮ ᱧᱟᱢᱟᱯᱮ, ᱚᱱᱟ ᱠᱚ ᱛᱮᱦᱮᱧ ᱱᱚᱣᱟ ᱵᱷᱤᱰᱤᱭᱳ ᱛᱤᱧ ᱞᱟᱹᱭ ᱟᱯᱮ ᱠᱟᱱᱟ᱾ ᱯᱨᱚᱛᱷᱚᱢ ᱨᱤᱧ ᱞᱟᱹᱭᱟ, ᱨᱟᱡᱽᱡᱚ ᱥᱚᱨᱠᱟᱨ ᱡᱟᱦᱟᱸ ᱡᱚᱱᱚᱢᱩᱠᱷᱤ ᱯᱨᱚᱠᱚᱞᱯᱚ ᱞᱚᱠᱠᱷᱤ ᱵᱷᱟᱱᱰᱟᱨ, ᱞᱚᱠᱠᱷᱤ ᱵᱷᱟᱱᱰᱟᱨ ᱨᱮ ᱡᱟᱦᱟᱸᱭ ᱠᱚᱯᱮ ᱟᱵᱮᱫᱚᱱ ᱟᱠᱟᱫᱟ, ᱯᱷᱨᱚᱢ ᱯᱮ ᱡᱚᱢᱟ ᱟᱠᱟᱫᱟ, ᱠᱤᱱᱛᱩ ᱴᱟᱠᱟ ᱟᱹᱣᱨᱤ ᱯᱮ ᱧᱟᱢᱟ, ᱩᱱᱠᱩ ᱴᱟᱠᱟ ᱯᱮ ᱧᱟᱢᱟ ᱯᱩᱡᱟᱹ ᱛᱟᱭᱱᱚᱢ, ᱫᱩᱨᱜᱟᱹ ᱯᱩᱡᱟᱹ ᱛᱟᱭᱱᱚᱢ ᱰᱤᱥᱮᱢᱵᱚᱨ ᱢᱟᱥ ᱨᱮ᱾ ᱡᱟᱦᱟᱸ ᱥᱟᱶᱛᱮ ᱵᱤᱫᱷᱚᱵᱟ ᱵᱷᱟᱛᱟ ᱡᱟᱦᱟᱸᱭ ᱯᱮ ᱟᱵᱮᱫᱚᱱ ᱠᱟᱫᱟ, ᱩᱱᱠᱩ ᱦᱚᱸ ᱰᱤᱥᱮᱢᱵᱚᱨ ᱢᱟᱥ ᱨᱮ ᱴᱟᱠᱟ ᱯᱮ ᱧᱟᱢᱟ᱾ ᱤᱱᱟᱹ ᱥᱟᱶᱛᱮ ᱡᱟᱦᱟᱸᱭ ᱠᱚ ᱟᱵᱟᱥ ᱡᱳᱡᱚᱱᱟ ᱨᱮ ᱧᱩᱛᱩᱢ ᱢᱮᱱᱟᱜ ᱛᱟᱯᱮᱭᱟ, ᱡᱟᱦᱟᱸ ᱫᱚ ᱚᱲᱟᱜ ᱨᱮᱱᱟᱜ ᱧᱩᱛᱩᱢ ᱢᱮᱱᱟᱜ ᱛᱟᱯᱮᱭᱟ, ᱩᱱᱠᱩ ᱦᱚᱸ ᱰᱤᱥᱮᱢᱵᱚᱨ ᱨᱮᱜᱮ ᱴᱟᱠᱟ ᱠᱚ ᱧᱟᱢᱟ᱾ ᱥᱟᱶᱛᱮ ᱡᱟᱦᱟᱸᱭ ᱡᱚᱵ ᱠᱟᱨᱰ ᱨᱮᱱᱟᱜ ᱠᱟᱹᱢᱤ ᱟᱠᱟᱫᱟ ᱠᱚ, ᱠᱤᱱᱛᱩ ᱴᱟᱠᱟ ᱟᱹᱣᱨᱤ ᱠᱚ ᱧᱟᱢᱟ, ᱠᱤᱪᱷᱩ ᱩᱯᱚᱵᱷᱳᱠᱛᱟ, ᱩᱱᱠᱩ ᱦᱚᱸ ᱰᱤᱥᱮᱢᱵᱚᱨ ᱱᱟᱜᱟᱫ ᱛᱮ ᱴᱟᱠᱟ ᱠᱚ ᱧᱟᱢᱟ᱾ ᱚᱱᱟ ᱦᱤᱥᱟᱹᱵ ᱛᱮ ᱥᱟᱱᱟᱢ ᱠᱚᱣᱟᱜ ᱜᱮ, ᱡᱟᱦᱟᱸ ᱩᱯᱚᱵᱷᱳᱠᱛᱟ ᱠᱚ ᱢᱮᱱᱟᱜ ᱠᱚᱣᱟ, ᱰᱤᱥᱮᱢᱵᱚᱨ ᱢᱩᱫᱽᱨᱮ ᱴᱟᱠᱟ ᱮᱠᱟᱣᱩᱱᱴ ᱨᱮ ᱠᱨᱮᱰᱤᱴᱚᱜ ᱛᱟᱠᱚᱣᱟ᱾ ᱱᱚᱣᱟ ᱫᱚ ᱢᱤᱫᱴᱮᱱ ᱚᱯᱷᱤᱥᱤᱭᱟᱞ ᱟᱯᱰᱮᱴ ᱠᱟᱱ ᱛᱟᱠᱚᱣᱟ᱾ ᱱᱚᱣᱟ ᱫᱚ ᱢᱤᱫᱴᱮᱱ ᱱᱤᱭᱩᱡᱽ ᱠᱷᱚᱱ ᱵᱟᱰᱟᱭᱚᱜ ᱠᱟᱱᱟ᱾ ᱱᱚᱣᱟᱧ ᱫᱮᱠᱷᱟᱣ ᱟᱯᱮ ᱠᱟᱱᱟ᱾ ᱡᱟᱦᱟᱸᱭ ᱠᱚᱠᱚ ᱟᱵᱮᱫᱚᱱ ᱟᱠᱟᱫᱟ, ᱩᱱᱠᱩ ᱴᱟᱠᱟ ᱠᱚ ᱧᱟᱢᱟ ᱯᱩᱡᱟᱹ ᱛᱟᱭᱱᱚᱢ, ᱞᱚᱠᱠᱷᱤ ᱵᱷᱟᱱᱰᱟᱨ ᱨᱮᱱᱟᱜ᱾ ᱤᱱᱟᱹ ᱛᱟᱭᱱᱚᱢ ᱵᱤᱫᱷᱚᱵᱟ ᱵᱷᱟᱛᱟ, ᱵᱟᱨᱫᱷᱚᱠᱠᱚ ᱵᱷᱟᱛᱟ, ᱥᱟᱱᱟᱢ ᱡᱟᱦᱟᱸ ᱥᱠᱤᱢ ᱠᱚ ᱢᱮᱱᱟᱜᱼᱟ, ᱡᱚᱱᱚᱢᱩᱠᱷᱤ ᱥᱠᱤᱢ, ᱚᱱᱟ ᱰᱤᱥᱮᱢᱵᱚᱨ ᱨᱮ ᱴᱟᱠᱟ ᱠᱨᱮᱰᱤᱴᱚᱜᱼᱟ᱾ ᱱᱚᱣᱟ ᱱᱤᱭᱩᱡᱽ ᱤᱧ ᱫᱮᱠᱷᱟᱣ ᱟᱯᱮ, ᱱᱤᱭᱩᱡᱽ ᱨᱮᱱᱟᱜ ᱠᱟᱴᱤᱱ᱾ ᱟᱨ ᱡᱟᱦᱟᱸ ᱯᱨᱚᱫᱷᱟᱱ ᱢᱚᱱᱛᱨᱤ ᱟᱵᱟᱥ ᱡᱳᱡᱚᱱᱟ ᱥᱮ ᱵᱟᱝᱞᱟ ᱟᱵᱟᱥ ᱡᱳᱡᱚᱱᱟ ᱠᱚ ᱢᱮᱛᱟᱜ ᱠᱟᱱᱟ, ᱚᱱᱟ ᱨᱮᱱᱟᱜ ᱴᱟᱠᱟ ᱦᱚᱸ ᱰᱤᱥᱮᱢᱵᱚᱨ ᱱᱟᱜᱟᱫ ᱜᱮ ᱨᱟᱡᱽᱡᱚ ᱥᱚᱨᱠᱟᱨ ᱱᱤᱡᱚᱥᱥᱚ ᱛᱚᱦᱚᱵᱤᱞ ᱠᱷᱚᱱᱮ ᱮᱢᱟᱭ, ᱱᱚᱣᱟ ᱦᱚᱸᱭ ᱞᱟᱹᱭ ᱠᱟᱫᱟᱭ᱾ ᱥᱟᱶᱛᱮ 100 ᱫᱤᱱᱟᱜ ᱠᱟᱹᱢᱤ ᱨᱮᱱᱟᱜ ᱡᱟᱦᱟᱸᱭ ᱠᱚᱣᱟᱜ ᱵᱚᱠᱮᱭᱟ ᱴᱟᱠᱟ ᱢᱮᱱᱟᱜ ᱛᱟᱠᱚᱣᱟ, ᱩᱱᱠᱩ ᱦᱚᱸ ᱱᱚᱣᱟ ᱰᱤᱥᱮᱢᱵᱚᱨ ᱪᱟᱸᱫᱳ ᱨᱮᱜᱮ ᱠᱚ ᱯᱚᱭᱥᱟ ᱠᱚ ᱧᱟᱢᱟ᱾ ᱢᱟ ᱮᱱᱠᱷᱟᱱ ᱱᱤᱭᱟᱹ ᱢᱤᱫᱴᱟᱝ ᱠᱷᱚᱵᱚᱨ ᱛᱟᱦᱮᱸ ᱠᱟᱱᱟ᱾ ᱛᱮᱦᱮᱧ ᱞᱮᱠᱟ ᱫᱚ ᱱᱤᱱᱟᱹᱜ ᱫᱷᱟᱹᱵᱤᱡ ᱜᱮ᱾ ᱱᱮᱠᱥᱴ ᱟᱵᱟᱨ ᱱᱚᱝᱠᱟ ᱜᱮ ᱱᱟᱣᱟ ᱟᱯᱰᱮᱴ ᱛᱮ ᱟᱯᱮ ᱛᱟᱞᱟᱨᱤᱧ ᱥᱮᱴᱮᱨᱚᱜᱼᱟ᱾ ᱢᱟ ᱮᱱᱠᱷᱟᱱ ᱡᱚᱦᱟᱨ᱾